ᱦᱟᱭ, ᱦᱮᱞᱳ ᱯᱷᱨᱮᱱᱰ, ᱥᱟᱱᱟᱢ ᱠᱚᱜᱮ ᱞᱟᱥᱟᱲᱦᱮᱫ ᱜᱚᱰ ᱡᱚᱦᱟᱨ᱾ ᱤᱧ ᱜᱮ ᱥᱟᱦᱤᱞ ᱫᱟᱫᱟ, ᱥᱟᱶᱛᱮ ᱟᱵᱚᱣᱟᱜ ᱱᱚᱣᱟ ᱥᱟᱦᱤᱞ ᱫᱟᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ᱾ ᱛᱚᱵᱮ ᱯᱷᱨᱮᱱᱰ ᱠᱚ, ᱟᱥᱚᱜ ᱟᱹᱧ ᱡᱚᱛᱚ ᱦᱚᱲ ᱜᱮ ᱱᱟᱯᱟᱭ ᱨᱮ ᱢᱮᱱᱟᱜ ᱯᱮ ᱛᱟᱵᱚᱱᱟ᱾ ᱛᱚᱵᱮ ᱯᱷᱨᱮᱱᱰ ᱠᱚ, ᱟᱨ ᱱᱚᱜᱼᱚ ᱱᱚᱝᱠᱟ ᱛᱮᱦᱮᱧᱟᱜ ᱵᱞᱚᱜᱤᱝ ᱠᱟᱹᱢᱤ ᱦᱚᱨᱟ ᱛᱚᱵᱮ ᱫᱮᱞᱟ ᱵᱚᱱ ᱮᱛᱚᱦᱚᱵ ᱞᱮᱜᱮ᱾ ᱟᱫᱚ ᱛᱮᱦᱮᱧᱟᱜ ᱵᱞᱚᱜ ᱨᱮᱫᱚ ᱵᱚᱱ ᱧᱮᱞᱟ, ᱢᱟᱱᱮ ᱥᱟᱥᱟᱝ ᱟᱹᱰᱤ ᱰᱷᱮᱨ ᱯᱮᱥᱟᱣ ᱟᱹᱜᱩ ᱦᱩᱭ ᱟᱠᱟᱱᱟ, ᱟᱨ ᱚᱱᱟ ᱠᱚᱨᱮᱱᱟᱜ ᱱᱟᱡᱟᱨᱟ ᱜᱮ ᱧᱮᱞ ᱡᱚᱝ ᱛᱟᱵᱚᱱ ᱯᱮ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱᱟ, ᱛᱚᱵᱮ ᱥᱟᱥᱟᱝ ᱦᱚᱞᱟ ᱢᱟᱦᱫᱮᱨ ᱯᱮᱥᱟᱣ ᱟᱹᱜᱩ ᱦᱩᱭ ᱟᱠᱟᱱᱟ᱾ ᱟᱨ ᱱᱚᱣᱟ ᱥᱟᱥᱟᱝ ᱫᱚ ᱦᱟᱯᱮ ᱱᱚᱜᱼᱚ ᱱᱚᱝᱠᱟ ᱩᱱᱤ ᱢᱮᱰᱟᱢ ᱨᱟᱹᱱᱤ ᱱᱚᱣᱟ ᱠᱚ ᱡᱚᱛᱚ ᱰᱟᱵᱟ ᱯᱮᱠᱮᱴ ᱨᱮ ᱥᱟᱢᱵᱟᱣᱮᱫᱼᱟᱭ᱾ ᱟᱨ ᱚᱠᱟ ᱥᱮᱫ ᱱᱟᱦᱟᱜ ᱯᱟᱨᱥᱚᱞᱮᱜᱼᱟ, ᱚᱱᱟ ᱠᱟᱹᱴᱤᱡ ᱵᱚᱱ ᱠᱩᱞᱤ ᱵᱩᱡᱷᱟᱹᱣ ᱧᱚᱜᱮᱭᱟ᱾ ᱮ ᱥᱩᱱᱫᱽᱨᱤ ᱢᱩᱠᱷᱤ ᱥᱩᱨᱩᱡ ᱢᱩᱱᱤ ᱨᱟᱹᱱᱤ, ᱦᱮᱡ ᱞᱮᱱ ᱢᱮᱥᱮ ᱱᱚᱰᱮ, ᱞᱚᱜᱚᱱ ᱫᱷᱟᱨᱟ ᱫᱩᱲᱩᱵ ᱞᱮᱱ ᱢᱮᱥᱮ᱾ ᱪᱮᱫ ᱠᱷᱚᱵᱚᱨ ᱟᱫᱚ ᱢᱟ ᱞᱟᱹᱭ ᱜᱚᱫ ᱛᱟᱞᱟᱝ ᱢᱮ ᱟᱫᱚ᱾ ᱠᱷᱚᱵᱚᱨ ᱫᱚ ᱡᱚᱵᱚᱨ ᱜᱮᱭᱟ᱾ ᱟᱫᱚ ᱱᱚᱣᱟ ᱠᱚ, ᱱᱚᱣᱟ ᱫᱚ ᱚᱠᱟ ᱥᱮᱫ ᱟᱫᱚᱢ ᱯᱟᱨᱥᱚᱞ ᱞᱟᱜᱟ ᱱᱚᱣᱟ ᱥᱟᱥᱟᱝ? ᱱᱚᱣᱟ ᱫᱚ ᱟᱵᱚ ᱚᱲᱟᱜ ᱨᱮᱜᱮ, ᱱᱚᱣᱟ ᱫᱚ ᱚᱲᱟᱜ ᱱᱚᱣᱟ ᱫᱚ ᱟᱵᱚ ᱚᱲᱟᱜ᱾ ᱦᱳᱭ᱾ ᱛᱚᱵᱮ ᱯᱷᱨᱮᱱᱰ ᱠᱚ, ᱱᱚᱣᱟ ᱵᱟᱨᱭᱟ ᱰᱟᱵᱟ ᱫᱚ, ᱱᱚᱣᱟ ᱫᱚ ᱚᱲᱟᱜ ᱨᱮ ᱫᱚᱦᱚ ᱦᱩᱭᱩᱜᱼᱟ᱾ ᱟᱨᱦᱚᱸ ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱚᱰᱮ ᱢᱤᱫ ᱵᱚᱥᱛᱟ ᱢᱮᱱᱟᱜ ᱛᱟᱵᱚᱱᱟ᱾ ᱱᱚᱣᱟ ᱫᱚ ᱱᱟᱦᱟᱜ ᱢᱟᱢᱚ ᱛᱮᱠᱚ᱾ ᱱᱚᱣᱟ ᱫᱚ ᱦᱟᱱᱛᱮ ᱪᱮᱛᱟ ᱯᱮᱲᱟ ᱚᱲᱟᱜ ᱥᱮ ᱱᱚᱣᱟ ᱫᱚ ᱯᱟᱴᱷᱟᱣᱱᱟ ᱦᱩᱭᱩᱜ ᱞᱟᱜᱟᱱᱚᱜ᱾ ᱛᱚᱵᱮ ᱯᱷᱨᱮᱱᱰ ᱠᱚ, ᱡᱟᱦᱟᱸᱭ ᱠᱚ ᱡᱩᱫᱤ ᱥᱟᱥᱟᱝ ᱠᱚᱯᱮ ᱫᱚᱨᱠᱟᱨᱚᱜ ᱛᱟᱵᱚᱱᱟ, ᱛᱚᱵᱮ ᱤᱧ ᱥᱟᱞᱟᱜ ᱡᱳᱜᱟᱡᱳᱜᱽ ᱛᱟᱵᱚᱱ ᱯᱮ᱾ ᱟᱯᱮ ᱯᱮ ᱞᱟᱹᱭ ᱟᱠᱟᱫ ᱠᱷᱟᱱ ᱜᱮ ᱯᱩᱨᱟᱹ ᱮᱠᱫᱚᱢ ᱤᱧ ᱥᱮᱴᱮᱨ ᱦᱚᱴᱚ ᱟᱯᱮ ᱛᱟᱵᱚᱱᱟ, ᱯᱩᱨᱟᱹ ᱯᱷᱨᱤ ᱛᱮ, ᱯᱩᱨᱟᱹ ᱢᱟᱜᱽᱱᱟ ᱛᱮ ᱮᱠᱫᱚᱢ᱾ ᱦᱮᱸ ᱥᱮ, ᱯᱩᱨᱟᱹ ᱚᱱᱟ ᱵᱟᱲᱜᱮ ᱨᱮ ᱫᱚᱢᱮ ᱞᱮ ᱪᱟᱥ ᱠᱟᱜᱼᱟ᱾ ᱫᱤᱞᱞᱤ ᱵᱟᱡᱟᱨ ᱚᱱᱞᱟᱭᱤᱱ ᱞᱮᱠᱟ ᱯᱩᱨᱟᱹ ᱮᱠᱫᱚᱢ ᱢᱟᱜᱽᱱᱟ ᱛᱮᱜᱤᱧ ᱥᱮᱴᱮᱨ ᱦᱚᱴᱚ ᱟᱯᱮ ᱛᱟᱵᱚᱱᱟ᱾ ᱟᱯᱮ ᱱᱟᱥᱮᱱᱟᱜ ᱦᱚᱸ ᱟᱞᱚᱯᱮ ᱰᱟᱣᱩᱴᱚᱜ ᱛᱟᱵᱚᱱᱟ᱾ ᱥᱟᱥᱟᱝ ᱠᱚᱞᱮ ᱜᱩᱸᱰᱟᱹ ᱟᱹᱜᱩ ᱠᱟᱜᱼᱟ ᱱᱟᱦᱟᱜ, ᱟᱨ ᱱᱚᱣᱟ ᱠᱚᱞᱮ ᱨᱟᱲᱟᱭᱮᱜᱼᱟ, ᱚᱱᱟ ᱠᱚ ᱰᱟᱵᱟ ᱨᱮᱞᱮ ᱥᱟᱢᱵᱟᱣ ᱞᱟᱹᱜᱤᱫᱚᱜ ᱱᱟᱦᱟᱜ᱾ ᱪᱮᱫ ᱞᱮᱠᱟ ᱠᱚ ᱜᱩᱸᱰᱟᱹ ᱟᱠᱟᱫ, ᱚᱱᱟ ᱵᱚᱱ ᱧᱮᱞ ᱧᱚᱜᱟ ᱠᱟᱹᱴᱤᱡ᱾ ᱱᱚᱣᱟ ᱫᱚ ᱫᱷᱚᱱᱤᱭᱟᱹ ᱞᱮ ᱥᱟᱢᱵᱟᱣ ᱠᱟᱜᱼᱟ, ᱱᱚᱣᱟ ᱤᱭᱟᱹ ᱨᱮᱫᱚ, ᱰᱟᱵᱟ ᱨᱮᱫᱚ, ᱱᱚᱜᱼᱚ ᱱᱟ ᱨᱮᱜᱮ ᱥᱟᱥᱟᱝ ᱫᱚᱞᱮ ᱫᱚᱦᱚᱭ ᱞᱟᱹᱜᱤᱫᱚᱜ ᱱᱟᱦᱟᱜ᱾ ᱱᱚᱜᱼᱚᱭ ᱛᱟᱨᱟ, ᱱᱚᱜᱼᱚᱭ ᱱᱮᱜᱼᱮ ᱱᱤᱱᱟᱹᱜᱼᱟ ᱱᱚᱜᱼᱚᱭ᱾ ᱱᱚᱣᱟ ᱠᱚᱫᱚ ᱤᱛᱟᱹ ᱞᱮ ᱫᱚᱦᱚ ᱠᱟᱜᱼᱟ ᱱᱟᱦᱟᱜ, ᱟᱨᱦᱚᱸ ᱦᱩᱲᱩ ᱠᱚ ᱨᱟᱠᱟᱵ ᱪᱟᱵᱟ ᱞᱮᱱᱠᱷᱟᱱ ᱟᱫᱚ ᱟᱨᱦᱚᱸ ᱞᱮ ᱮᱨᱟ ᱱᱟᱦᱟᱜ ᱞᱮ᱾ ᱟᱨᱦᱚᱸ ᱱᱟᱦᱟᱜ ᱱᱚᱣᱟ ᱰᱟᱵᱟ ᱨᱮ ᱢᱮᱱᱟᱜ ᱛᱟᱞᱮᱭᱟ ᱱᱟᱦᱟᱜ᱾ ᱱᱚᱜᱼᱚᱭ ᱠᱚ ᱧᱮᱞ ᱯᱮ, ᱱᱚᱜᱼᱚᱭ ᱱᱚᱣᱟ ᱨᱮᱦᱚᱸ ᱱᱚᱜᱼᱚᱭ ᱱᱩᱱᱟᱹᱜ ᱰᱷᱮᱨ ᱢᱮᱱᱟᱜ ᱟᱠᱟᱜᱼᱟ᱾ ᱟᱹᱰᱤ ᱫᱤᱱ ᱨᱮᱜᱮ ᱛᱩᱲᱤ ᱫᱚᱞᱮ ᱥᱩᱱᱩᱢ ᱟᱹᱜᱩ ᱟᱠᱟᱫ, ᱯᱮᱥᱟᱣ ᱟᱹᱜᱩ ᱟᱠᱟᱫ ᱞᱮ, ᱚᱱᱮ ᱚᱸᱰᱮ ᱢᱮᱱᱟᱜ ᱟᱠᱟᱫ, ᱚᱱᱮ ᱛᱟᱨᱟ ᱚᱱᱟ ᱡᱟᱨ ᱨᱮᱜᱮ ᱡᱚᱢ ᱟᱹᱫᱷᱤ ᱟᱠᱟᱫ ᱞᱮ, ᱢᱤᱫ ᱡᱟᱨ ᱞᱮ ᱥᱩᱱᱩᱢ ᱞᱟᱜ ᱛᱟᱦᱮᱸᱫᱚᱜ᱾ ᱟᱨ ᱱᱚᱜᱼᱚᱭ ᱛᱟᱨᱟ ᱚᱱᱟ ᱤᱭᱟᱹ ᱛᱩᱲᱤ ᱪᱚᱠᱟᱜ ᱛᱮᱫ ᱫᱚ ᱱᱚᱜᱼᱚ ᱱᱟ ᱵᱚᱥᱛᱟ ᱨᱮ ᱢᱮᱱᱟᱜ ᱟᱠᱟᱫᱼᱟ, ᱱᱚᱜᱼᱚᱭ᱾ ᱯᱮ ᱧᱮᱞ ᱧᱟᱢᱮᱫ, ᱚᱠᱟ ᱞᱮᱠᱟ ᱪᱚᱠᱟᱜ ᱛᱮᱫ ᱢᱮᱱᱟᱜ, ᱠᱟᱲᱮ ᱛᱮᱫ ᱠᱟᱱᱟ, ᱟᱨ ᱥᱩᱱᱩᱢ ᱛᱮᱫ ᱫᱚ ᱚᱱᱮ ᱚᱱᱟ ᱡᱟᱨ ᱨᱮ, ᱚᱱᱟ ᱫᱚᱞᱮ ᱡᱚᱢ ᱟᱹᱫᱷᱤ ᱜᱚᱫ ᱠᱟᱜᱼᱟ᱾ ᱟᱫᱚ ᱩᱱᱫᱤᱱ ᱢᱟ ᱵᱟᱹᱧ ᱫᱮᱠᱷᱟᱣ ᱟᱠᱟᱫ ᱯᱮᱭᱟ ᱱᱚᱣᱟ ᱠᱚᱢᱟ᱾ ᱛᱮᱦᱮᱧ ᱫᱚ ᱱᱟᱦᱟᱜ ᱥᱟᱥᱟᱝ ᱠᱚ ᱢᱟᱢᱚ ᱚᱲᱟᱜ ᱞᱮ ᱤᱫᱤ ᱦᱚᱴᱚ ᱠᱟᱜ ᱞᱟᱹᱜᱤᱫᱚᱜ ᱛᱚ, ᱟᱫᱚ ᱚᱱᱟ ᱤᱭᱟᱹᱛᱮ ᱟᱫᱚ ᱛᱮᱦᱮᱧ ᱫᱚ ᱠᱟᱹᱴᱤᱡ ᱞᱮ ᱫᱮᱠᱷᱟᱣ ᱧᱚᱜ ᱟᱯᱮ ᱠᱟᱱᱟ᱾ ᱱᱚᱜᱼᱚ ᱱᱚᱝᱠᱟ ᱥᱟᱥᱟᱝ ᱠᱚᱢ ᱜᱩᱸᱰᱟᱹ ᱵᱟᱲᱟ ᱠᱟᱜ ᱠᱷᱟᱱ, ᱪᱟᱥ ᱵᱟᱲᱟ ᱡᱚᱝᱟᱜ ᱠᱷᱟᱱᱮᱢ, ᱠᱤᱨᱤᱧ ᱦᱚᱸ ᱵᱟᱝ ᱦᱩᱭᱩᱜᱼᱟ᱾ ᱟᱨ ᱫᱷᱩᱱᱤᱭᱟᱹ ᱠᱚᱦᱚᱸ ᱵᱟᱲᱜᱮ ᱠᱚᱨᱮ ᱡᱟᱦᱟᱸ ᱜᱮᱢ ᱪᱟᱥ ᱠᱟᱜᱼᱟ, ᱥᱟᱠᱟᱢ ᱛᱮᱫ ᱦᱚᱸᱢ ᱡᱚᱢᱟ, ᱟᱨᱦᱚᱸ ᱚᱱᱛᱮ ᱡᱚ ᱦᱚᱸ, ᱟᱨᱦᱚᱸ ᱚᱱᱟᱢ ᱢᱚᱥᱞᱟᱢ ᱵᱮᱱᱟᱣ ᱫᱟᱲᱮᱭᱟᱜᱼᱟ, ᱜᱩᱸᱰᱟᱹ ᱫᱟᱲᱮᱭᱟᱜᱼᱟᱢ᱾ ᱠᱤᱪᱷᱤ ᱡᱟᱦᱟᱱᱟᱜ ᱠᱚ ᱵᱟᱲᱜᱮ ᱨᱮᱢ ᱪᱟᱥ ᱧᱚᱜ ᱠᱟᱜ ᱠᱷᱟᱱ ᱫᱚ, ᱢᱟᱱᱮ, ᱡᱚᱛᱚᱣᱟᱜ ᱠᱤᱨᱤᱧ ᱵᱟᱭ ᱦᱩᱭᱩᱜᱼᱟ᱾ ᱟᱞᱮ ᱵᱟᱲᱜᱮ ᱠᱚᱨᱮ ᱦᱚᱸ ᱡᱚᱛᱚᱣᱟᱜ ᱞᱮ ᱪᱟᱥ ᱟᱠᱟᱫ, ᱤᱱᱟᱹᱛᱮ ᱠᱤᱨᱤᱧ ᱵᱟᱭ ᱦᱩᱭᱩᱜ ᱠᱟᱱᱟ᱾ ᱟᱨ ᱱᱤᱢ ᱡᱟᱝ ᱛᱮᱦᱮᱧ ᱜᱟᱯᱟ ᱞᱮ ᱦᱟᱞᱟᱝ ᱟᱠᱟᱫᱼᱟ ᱞᱮ, ᱚᱱᱟ ᱦᱚᱸ ᱵᱟᱞᱮ ᱥᱩᱱᱩᱢ ᱟᱹᱜᱩ ᱟᱠᱟᱫᱼᱟ, ᱛᱟᱥᱮ ᱟᱠᱟᱫᱼᱟ ᱞᱮ ᱨᱟᱪᱟ ᱥᱮᱫ ᱨᱮ᱾ ᱚᱱᱟ ᱠᱚᱦᱚᱸ ᱱᱟᱦᱟᱜ ᱥᱩᱱᱩᱢ ᱟᱹᱜᱩ ᱦᱩᱭᱩᱜᱼᱟ᱾ ᱱᱚᱜᱼᱚ ᱱᱚᱝᱠᱟ ᱨᱚᱝ ᱧᱮᱞᱚᱜ ᱠᱟᱱᱟ ᱱᱚᱣᱟ ᱫᱚ᱾ ᱠᱟᱹᱴᱤᱡ ᱛᱤᱠᱤ, ᱵᱮᱨᱮᱞ ᱛᱮᱦᱚᱸ ᱵᱟᱝᱟ, ᱠᱟᱹᱴᱤᱡ ᱞᱮ ᱛᱤᱠᱤ ᱧᱚᱜ ᱟᱠᱟᱫᱼᱟ᱾ ᱛᱤᱠᱤ ᱠᱟᱛᱮᱫ ᱞᱮ ᱛᱟᱥᱮ ᱨᱚᱦᱚᱲ ᱟᱠᱟᱫᱼᱟ ᱥᱤᱛᱩᱝ ᱨᱮ᱾ ᱟᱨ ᱱᱚᱝᱠᱟ ᱦᱟᱣᱟ ᱡᱩᱫᱤ ᱧᱟᱢ ᱞᱮᱠᱷᱟᱡ ᱥᱮ, ᱚᱱᱟ ᱨᱚᱝ ᱚᱴᱟᱝᱚᱜᱼᱟ, ᱚᱱᱟ ᱠᱷᱟᱹᱛᱤᱨ ᱛᱮ ᱰᱟᱵᱟ ᱨᱮᱞᱮ ᱥᱟᱢᱵᱟᱣ ᱠᱟᱜ ᱠᱟᱱᱟ᱾ ᱚᱱᱠᱟ ᱵᱮᱜᱽ ᱠᱚᱨᱮ ᱫᱚᱦᱚ ᱛᱮᱫᱚ ᱨᱚᱝ ᱦᱚᱸ ᱚᱴᱟᱝᱚᱜᱼᱟ, ᱥᱟᱥᱟᱝ ᱩᱱᱟᱹᱜ ᱵᱟᱭ ᱧᱮᱞᱚᱜᱼᱟ, ᱩᱛᱩ ᱠᱚᱨᱮ ᱦᱚᱸ ᱩᱱᱟᱹᱜ ᱨᱚᱝ ᱵᱟᱭ ᱦᱤᱡᱩᱜᱼᱟ᱾ ᱟᱨ ᱱᱚᱝᱠᱟ ᱰᱟᱵᱟ ᱨᱮ ᱛᱟᱦᱮᱱ ᱠᱷᱟᱱ ᱫᱚ ᱢᱤᱫᱴᱟᱝ ᱰᱟᱵᱟ ᱢᱟ ᱯᱮᱨᱮᱡ ᱮᱱᱟ, ᱟᱨ ᱪᱮᱫ ᱨᱤᱧ ᱫᱚᱦᱚᱭᱟ? ᱟᱨ ᱯᱮᱲᱟ ᱠᱚᱞᱮ ᱮᱢᱟᱦᱟᱫ ᱠᱚᱣᱟ᱾ ᱚᱱᱠᱟ ᱫᱚ ᱦᱚᱞᱟ ᱢᱟᱫᱷᱮᱨ ᱦᱤᱞᱳᱜ ᱠᱚ ᱥᱮᱫ ᱨᱮᱞᱮ ᱟᱹᱜᱩ ᱟᱠᱟᱫᱼᱟ ᱛᱚ, ᱡᱚᱛᱚᱣᱟᱜ ᱜᱮ ᱠᱟᱹᱴᱤᱡ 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 ᱞᱮ ᱦᱟᱹᱴᱤᱧ ᱵᱟᱲᱟ ᱧᱚᱜ ᱟᱠᱚ ᱠᱟᱱᱟ᱾ ᱵᱟᱝ ᱦᱟᱹᱴᱤᱧ ᱞᱮ ᱨᱮᱦᱚᱸ ᱵᱟᱭ ᱜᱟᱱᱚᱜᱼᱟ, ᱵᱟᱝᱠᱷᱟᱱ ᱮᱠᱞᱟ ᱛᱮᱦᱚᱸ ᱵᱟᱞᱮ ᱡᱚᱢ ᱫᱟᱲᱮᱭᱟᱜ ᱠᱟᱱᱟ᱾ ᱛᱚᱵᱮ ᱯᱷᱨᱮᱱᱰ ᱠᱚ, ᱫᱮᱞᱟ ᱵᱚᱱ ᱧᱮᱞᱟ ᱢᱮᱰᱟᱢ ᱨᱟᱱᱤ ᱟᱨᱚ ᱵᱟᱦᱨᱮ ᱨᱮ ᱪᱮᱫ ᱠᱚᱪᱚᱭ ᱛᱟᱥᱮ ᱟᱠᱟᱫ ᱛᱟᱵᱚᱱᱟ᱾ ᱚᱱᱟ ᱨᱮᱱᱟᱜ ᱱᱟᱡᱟᱨᱟ ᱠᱟᱹᱴᱤᱡ ᱫᱚᱞᱤᱧ ᱫᱮᱠᱷᱟᱣ ᱯᱮ ᱛᱟᱵᱚᱱᱟ, ᱧᱮᱞ ᱛᱟᱵᱚᱱ ᱯᱮ᱾ ᱱᱚᱰᱮ ᱟᱨᱦᱚᱸ ᱢᱤᱫᱴᱟᱝ ᱟᱭᱴᱮᱢᱮ ᱛᱟᱥᱮ ᱟᱠᱟᱫ ᱛᱟᱵᱚᱱᱟ, ᱢᱟ ᱧᱮᱞ ᱛᱟᱵᱚᱱ ᱯᱮ᱾ ᱱᱚᱣᱟ ᱦᱩᱭᱩᱜ ᱠᱟᱱᱟ ᱱᱤᱢ ᱠᱟᱱ ᱛᱟᱵᱚᱱᱟ ᱱᱚᱣᱟ ᱫᱚ᱾ ᱯᱷᱨᱮᱱᱰ ᱠᱚ, ᱱᱚᱣᱟ ᱫᱚ ᱱᱤᱢ ᱠᱟᱱ ᱛᱟᱵᱚᱱᱟ᱾ ᱟᱨ ᱱᱚᱣᱟ ᱦᱚᱸ ᱱᱚᱣᱟ ᱱᱤᱢ ᱦᱚᱸ ᱯᱮᱥᱟᱜ ᱛᱟᱵᱚᱱᱟ, ᱱᱚᱣᱟ ᱥᱩᱱᱩᱢᱚᱜ ᱛᱟᱵᱚᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱢᱟᱱᱮ ᱵᱟᱠᱚ ᱢᱮᱱᱟ ᱥᱮ, ᱡᱩᱜᱽ ᱟᱹᱪᱩᱨᱚᱜ ᱠᱟᱱ ᱥᱟᱶᱛᱮ ᱥᱟᱶᱛᱮ ᱡᱚᱛᱚᱣᱟᱜ ᱱᱚᱣᱟ ᱫᱷᱟᱹᱨᱛᱤ ᱯᱩᱨᱤ ᱠᱷᱚᱱ ᱢᱟᱞᱚᱴᱚᱜ ᱠᱟᱱ ᱛᱟᱵᱚᱱᱟ᱾ ᱯᱟᱹᱦᱤᱞ ᱫᱚ ᱱᱤᱢ ᱥᱩᱱᱩᱢ ᱠᱚ, ᱠᱚᱨᱚᱧ ᱥᱩᱱᱩᱢ ᱠᱚ ᱟᱹᱰᱤ ᱡᱳᱨ ᱠᱚ ᱵᱮᱱᱟᱣ ᱛᱟᱦᱮᱱᱚᱜ ᱜᱚᱲᱚᱢ ᱵᱩᱰᱷᱤ ᱠᱚ᱾ ᱱᱮᱛᱟᱨ ᱛᱟᱵᱚᱱ ᱢᱟ ᱱᱚᱣᱟ ᱱᱤᱢ ᱠᱚ ᱵᱟᱠᱚ ᱥᱩᱱᱩᱢᱮᱜᱼᱟ ᱥᱮ, ᱚᱱᱟᱛᱮ ᱟᱫᱚ ᱢᱮᱱ ᱦᱩᱭᱩᱜ ᱠᱟᱱᱟ, ᱵᱟᱝ ᱜᱮ, ᱦᱟᱯᱮ ᱟᱵᱚ ᱦᱚᱸ ᱚᱱᱟ ᱥᱮᱫᱟᱭ ᱫᱤᱱ ᱟᱨ ᱢᱤᱫ ᱫᱷᱟᱣ ᱠᱟᱹᱴᱤᱡ ᱵᱚᱱ ᱟᱹᱜᱩ ᱨᱩᱣᱟᱹᱲ ᱧᱚᱜᱟ᱾ ᱚᱱᱟ ᱠᱷᱟᱹᱛᱤᱨ ᱛᱮ ᱱᱚᱣᱟ ᱱᱤᱢ ᱡᱟᱝ ᱠᱚ ᱡᱚᱛᱚ ᱦᱟᱞᱟᱝ ᱡᱟᱣᱨᱟ ᱦᱩᱭ ᱠᱟᱱᱟ ᱟᱨ ᱱᱚᱣᱟ ᱠᱚᱦᱚᱸ ᱯᱮᱥᱟᱣ ᱨᱮᱱᱟᱜ ᱠᱟᱨᱡᱚᱠᱨᱚᱢ ᱦᱩᱭᱩᱜᱼᱟ ᱱᱟᱦᱟᱜ᱾ ᱟᱨ ᱱᱚᱜᱼᱚ ᱱᱚᱝᱠᱟ ᱛᱟᱵᱚᱱ᱾ ᱛᱚᱵᱮ ᱱᱚᱣᱟ ᱱᱤᱢ ᱠᱚ ᱥᱩᱱᱩᱢ ᱵᱟᱲᱟ ᱞᱮᱱᱠᱷᱟᱱ ᱡᱟᱦᱟᱸᱭ ᱠᱚ ᱡᱩᱫᱤ ᱯᱮ ᱠᱷᱚᱡᱚᱜ ᱛᱟᱵᱚᱱᱟ, ᱞᱟᱹᱭ ᱛᱟᱵᱚᱱ ᱯᱮ ᱱᱟᱦᱟᱜ, ᱱᱤᱢ ᱥᱩᱱᱩᱢ ᱠᱚᱦᱚᱸ ᱞᱮ ᱦᱟᱹᱴᱤᱧ ᱜᱮ ᱛᱟᱵᱚᱱᱟ, ᱦᱮᱸ ᱥᱮ᱾ ᱟᱨ ᱱᱚᱣᱟ ᱱᱤᱢ ᱥᱩᱱᱩᱢ ᱢᱟᱯᱮ ᱵᱟᱲᱟᱭ ᱜᱮ ᱛᱟᱵᱚᱱᱟ, ᱱᱚᱣᱟ ᱫᱚ ᱟᱹᱰᱤ ᱢᱟᱨᱟᱝ ᱨᱟᱱ ᱥᱩᱱᱩᱢ ᱠᱟᱱ ᱛᱟᱵᱚᱱᱟ᱾ ᱱᱤᱢ ᱥᱩᱱᱩᱢ ᱡᱟᱦᱟᱸᱭ ᱚᱡᱚᱜ ᱠᱟᱜᱼᱟ ᱥᱮ, ᱩᱱᱤ ᱴᱷᱮᱱ ᱫᱚ ᱥᱤᱠᱲᱤᱡ ᱦᱚᱸ ᱥᱤᱠᱲᱤᱡ ᱵᱟᱠᱚ ᱟᱹᱪᱩᱨᱚᱜᱼᱟ᱾ ᱛᱚᱵᱮ ᱯᱷᱨᱮᱱᱰ ᱠᱚ, ᱱᱚᱜᱼᱚ ᱱᱚᱝᱠᱟ ᱛᱟᱵᱚᱱ ᱛᱮᱦᱮᱧᱟᱜ ᱨᱤᱢᱤᱞ ᱢᱟ ᱯᱩᱨᱟᱹ ᱨᱤᱞᱟᱹᱢᱟᱞᱟ ᱧᱮᱞᱚᱜ ᱠᱟᱱ ᱛᱟᱵᱚᱱᱟ᱾ ᱟᱨ ᱫᱟᱜ ᱠᱚᱦᱚᱸ ᱢᱚᱴᱟᱢᱩᱴᱤ ᱩᱱ ᱡᱳᱨ ᱢᱟ ᱵᱟᱭ ᱫᱟᱜᱮᱫ ᱛᱟᱵᱚᱱᱟ, ᱠᱷᱟᱹᱞᱤ ᱚᱱᱟ ᱥᱤᱥᱤᱨ ᱡᱟᱹᱲᱤ ᱞᱮᱠᱟ ᱪᱮᱛᱟᱱ ᱪᱮᱛᱟᱱ ᱜᱮ ᱫᱟᱜ ᱵᱟᱲᱟᱭᱮᱫᱼᱟᱭ᱾ ᱦᱟᱹᱨᱭᱟᱹᱲ ᱨᱤᱢᱤᱞ ᱨᱮ ᱠᱷᱟᱹᱞᱤ ᱯᱩᱸᱰ ᱨᱟᱦᱞᱟ ᱡᱟᱨᱟ ᱢᱟ ᱛᱟᱵᱚᱱ᱾ ᱛᱚᱵᱮ ᱯᱷᱨᱮᱱᱰ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱟᱨᱦᱚᱸ ᱱᱚᱰᱮ ᱟᱹᱰᱤ ᱨᱚᱠᱚᱢ ᱡᱟᱝ ᱢᱮᱱᱟᱜ ᱛᱟᱵᱚᱱᱟ᱾ ᱱᱚᱣᱟ ᱠᱚᱦᱚᱸ ᱵᱟᱲᱜᱮ ᱠᱚᱥᱮᱫ ᱨᱮ ᱨᱚᱦᱚᱭ ᱨᱮᱱᱟᱜ ᱠᱟᱨᱡᱚᱠᱨᱚᱢ ᱦᱩᱭᱩᱜ ᱠᱟᱱ ᱛᱟᱵᱚᱱᱟ᱾ ᱛᱚᱵᱮ ᱯᱷᱨᱮᱱᱰ, ᱟᱵᱚᱣᱟᱜ ᱥᱟᱦᱤᱞ ᱫᱟᱫᱟ ᱚᱯᱷᱤᱥᱤᱭᱟᱞ ᱤᱭᱩᱴᱩᱵᱽ ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾